ᱟᱨᱮᱞ ᱫᱟᱜ ᱛᱮ 12 ᱠᱷᱚᱱ 13ᱴᱤ ᱟᱹᱛᱩ ᱨᱤᱱ ᱥᱟᱭ ᱥᱟᱭ ᱦᱚᱲ ᱱᱤᱛᱚᱜ ᱡᱟᱸᱫᱮ ᱛᱟᱸᱫᱮ ᱨᱮ ᱢᱮᱱᱟᱜ ᱠᱚᱣᱟ᱾ ᱟᱠᱚᱨᱤᱱ ᱥᱤᱢ, ᱥᱩᱠᱨᱤ, ᱢᱮᱨᱚᱢ, ᱰᱟᱹᱝᱨᱤ, ᱵᱷᱤᱰᱤ ᱡᱮᱛᱮ ᱟᱨᱮᱞ ᱛᱮᱠᱚ ᱜᱚᱡ ᱪᱟᱵᱟ ᱟᱠᱟᱱ ᱵᱤᱫᱟᱹᱞ ᱨᱮ ᱟᱠᱚᱣᱟᱜ ᱚᱲᱟᱜ ᱫᱩᱣᱟᱹᱨ, ᱦᱩᱲᱩ ᱪᱟᱣᱞᱮ ᱮᱢᱟᱱ ᱛᱮᱭᱟᱜ ᱦᱚᱸ ᱟᱨᱮᱞ ᱛᱮ ᱱᱚᱥᱴᱚ ᱪᱟᱵᱟ ᱟᱠᱟᱱᱟ᱾ ᱱᱤᱛ ᱫᱷᱟᱹᱨᱤᱡ ᱛᱮ ᱯᱨᱚᱥᱟᱥᱚᱱ ᱯᱟᱥᱴᱟ ᱠᱷᱚᱱ ᱡᱚᱛᱚ ᱦᱚᱲ ᱴᱷᱮᱱ ᱜᱚᱲᱚ ᱥᱚᱯᱚᱦᱚᱫ ᱵᱟᱝ ᱥᱮᱴᱮᱨ ᱟᱠᱟᱱᱟ, ᱪᱮ ᱫᱟᱠᱟ ᱩᱛᱩ ᱠᱚ ᱮᱢᱟ ᱠᱚ ᱠᱟᱱᱟ, ᱪᱮ ᱱᱤᱛ ᱫᱷᱟᱹᱨᱤᱡ ᱚᱠᱚᱭ ᱴᱷᱮᱱ ᱯᱚᱞᱤᱛᱷᱤᱱ ᱦᱚᱸ ᱵᱟᱝ ᱥᱮᱴᱮᱨ ᱟᱠᱟᱱᱟ᱾ ᱡᱚᱛᱚ ᱦᱚᱲ ᱜᱮᱯᱮ ᱵᱟᱲᱟᱭᱟ, ᱪᱟᱞᱟᱣᱮᱱ 20 ᱛᱟᱹᱨᱤᱠᱷ ᱥᱤᱸᱜᱟᱹᱲ ᱵᱮᱲᱟ ᱵᱤᱥᱩᱭ ᱵᱞᱚᱠ ᱨᱮᱱᱟᱜ ᱟᱭᱢᱟ ᱜᱟᱱ ᱴᱚᱴᱷᱟ ᱨᱮ ᱟᱨᱮᱞ ᱫᱟᱜ ᱛᱮ ᱟᱭᱢᱟ ᱜᱟᱱ ᱦᱚᱲᱟᱜ ᱚᱲᱟᱜ ᱫᱩᱣᱟᱹᱨ ᱱᱚᱥᱴᱚ ᱟᱠᱟᱱᱟ᱾ ᱥᱟᱶ ᱥᱟᱶᱛᱮ ᱦᱩᱲᱩ ᱪᱟᱣᱞᱮ, ᱢᱮᱨᱚᱢ, ᱥᱤᱢ, ᱰᱟᱹᱝᱨᱤ ᱠᱚᱦᱚᱸ ᱟᱨ ᱦᱚᱲ ᱠᱚᱦᱚᱸ ᱠᱚ ᱟᱜᱷᱟᱛ ᱟᱠᱟᱱᱟ᱾ ᱟᱨ ᱚᱱᱟ ᱴᱷᱟᱶ ᱛᱮᱜᱮ ᱱᱤᱛ ᱫᱷᱟᱹᱨᱤᱡ ᱛᱮ ᱯᱨᱚᱥᱟᱥᱚᱱ ᱴᱷᱤᱠ ᱴᱷᱟᱠ ᱜᱚᱲᱚ ᱥᱚᱯᱚᱦᱚᱫ ᱵᱟᱭ ᱮᱢᱟ ᱠᱚ ᱠᱟᱱᱟ᱾ ᱚᱱᱟ ᱧᱮᱞ ᱠᱟᱛᱮᱫ ᱠᱤᱪᱷᱤ ᱫᱚᱨᱚᱫᱤᱭᱟᱹ ᱠᱚ, ᱥᱚᱢᱟᱡᱽ ᱫᱩᱞᱟᱹᱲᱤᱭᱟᱹ ᱠᱚ ᱪᱮ ᱥᱟᱶᱛᱟ ᱫᱩᱞᱟᱹᱲᱤᱭᱟᱹ ᱠᱚ ᱟᱠᱚ ᱯᱟᱥᱴᱟ ᱠᱷᱚᱱ ᱠᱩᱲᱟᱹᱣ ᱠᱟᱛᱮᱫ ᱴᱚᱞᱟ ᱴᱚᱞᱟ ᱥᱮᱱ ᱠᱟᱛᱮᱫ ᱟᱠᱚ ᱜᱚᱲᱚ ᱥᱚᱦᱚᱫ ᱠᱚ ᱮᱢᱟ ᱠᱚ ᱠᱟᱱᱟ᱾ ᱚᱱᱠᱟ ᱜᱮ ᱧᱮᱞ ᱧᱟᱢ ᱟᱠᱟᱱᱟ, ᱦᱚᱞᱟ ᱵᱷᱚᱸᱡᱽ ᱠᱷᱮᱨᱣᱟᱲ ᱡᱩᱢᱤᱫ ᱯᱟᱥᱴᱟ ᱠᱷᱚᱱ ᱴᱚᱞᱟ ᱴᱚᱞᱟ ᱥᱮᱱ ᱠᱟᱛᱮᱫ ᱩᱱᱠᱩ ᱟᱨᱮᱞ ᱫᱟᱜ ᱛᱮ ᱠᱷᱮᱛᱤ ᱟᱠᱟᱱ ᱦᱚᱲ ᱠᱚ ᱠᱚ ᱮᱢᱟ ᱠᱚ ᱠᱟᱱᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱟᱹᱞᱤᱧ ᱜᱮ ᱢᱟᱹᱱᱤᱡ ᱥᱚᱨᱤᱛᱟ ᱦᱟᱸᱥᱫᱟ, ᱵᱷᱚᱸᱡᱽ ᱠᱷᱮᱨᱣᱟᱲ ᱡᱩᱢᱤᱫ ᱨᱮᱱ ᱢᱤᱫ ᱠᱟᱹᱢᱤᱭᱟᱱ ᱠᱟᱹᱱᱟᱹᱧ᱾ ᱢᱟᱲᱟᱝ ᱡᱮ ᱧᱮᱞᱚᱜ ᱠᱟᱱᱟ ᱡᱮ ᱟᱹᱛᱩ ᱟᱹᱛᱩ ᱪᱟᱞᱟᱣ ᱠᱟᱛᱮ ᱟᱯᱮ ᱦᱚᱲ ᱡᱚᱢ ᱧᱩ ᱯᱮ ᱮᱢᱟ ᱠᱚ ᱠᱟᱱᱟ, ᱪᱮᱫ ᱦᱤᱥᱟᱹᱵ ᱛᱮ ᱮᱢᱟ ᱠᱚ ᱠᱟᱱᱟ ᱡᱚᱢ ᱧᱩ ᱟᱯᱮ ᱫᱚ? ᱟᱞᱮ ᱱᱚᱜᱼᱚᱭ ᱮᱢᱟ ᱠᱚ ᱠᱟᱱᱟᱞᱮ ᱨᱮᱸᱜᱮᱡ ᱚᱨᱮᱡ ᱦᱚᱲ᱾ ᱱᱤᱛᱚᱜ ᱦᱚᱭ ᱫᱟᱜ ᱛᱮ ᱴᱷᱮᱨ ᱵᱚᱡᱚᱨ ᱛᱮ ᱱᱚᱜᱼᱚᱭ ᱦᱚᱭ ᱢᱟᱱᱮ ᱟᱨᱮᱞ ᱧᱩᱨ ᱠᱟᱛᱮ ᱟᱹᱰᱤᱜᱟᱱ ᱯᱚᱨᱤᱵᱟᱨ ᱱᱚᱝᱠᱟ ᱱᱚᱥᱴᱚ ᱟᱠᱟᱱᱟ, ᱚᱲᱟᱜ ᱠᱚ ᱨᱟᱹᱯᱩᱫ ᱟᱠᱟᱱᱟ ᱪᱩᱨᱢᱟᱨ ᱯᱩᱨᱟᱹ᱾ ᱮᱱᱠᱷᱟᱱ ᱩᱱᱠᱩ ᱦᱚᱲ ᱚᱠᱟ ᱨᱮᱠᱚ ᱛᱟᱦᱮᱱᱟ, ᱡᱚᱢ ᱧᱩ ᱚᱠᱟ ᱨᱮᱠᱚ ᱧᱟᱢᱟ? ᱚᱱᱟ ᱦᱤᱥᱟᱹᱵ ᱛᱮ ᱟᱞᱮ ᱫᱚ ᱥᱚᱦᱟᱭᱚᱛᱟ ᱞᱮ ᱮᱢᱟ ᱠᱚ ᱠᱟᱱᱟ, ᱡᱚᱢ ᱧᱩ ᱦᱚᱸᱞᱮ ᱮᱢᱟ ᱠᱚ ᱠᱟᱱ ᱜᱮᱭᱟ᱾ ᱩᱱᱠᱩ ᱟᱹᱣᱨᱤ ᱠᱚ ᱥᱮᱴᱮᱨ ᱠᱷᱟᱹᱛᱤᱨ ᱛᱮ ᱛᱤᱱᱟᱹᱜ ᱫᱤᱱ ᱨᱮᱸᱜᱮᱡ ᱨᱮᱠᱚ ᱛᱟᱦᱮᱱᱟ? ᱩᱱᱠᱩ ᱛᱤᱥ ᱠᱚ ᱮᱢᱚᱜᱼᱟ? ᱢᱤᱫ ᱵᱚᱸᱜᱟ ᱯᱚᱨᱮ ᱪᱮ ᱢᱤᱫ ᱵᱚᱨᱥᱚ ᱯᱚᱨᱮ, ᱚᱱᱟ ᱢᱟ ᱵᱟᱞᱮ ᱧᱮᱞ ᱟᱠᱟᱫᱼᱟ ᱪᱮ᱾ ᱚᱱᱟ ᱦᱤᱥᱟᱹᱵ ᱛᱮ ᱟᱞᱮ ᱱᱤᱛᱚᱜ ᱟᱠᱚ ᱡᱟᱦᱟᱸ ᱛᱤᱱ ᱨᱮ ᱫᱚᱨᱠᱟᱨ, ᱤᱱ ᱨᱮ ᱵᱟᱢ ᱮᱢᱟ ᱠᱚ ᱠᱷᱟᱱ ᱫᱚ ᱦᱚᱲ ᱵᱟᱧᱪᱟᱜᱼᱟ ᱪᱤᱠᱟᱹᱛᱮ? ᱮᱱᱠᱷᱟᱱ ᱢᱮᱰᱟᱢ, ᱟᱯᱮ ᱛᱤᱱᱟᱹᱜ ᱫᱤᱱ ᱫᱷᱟᱹᱨᱤᱡ ᱱᱚᱣᱟ ᱡᱚᱢ ᱧᱩ ᱯᱮ ᱮᱢᱟ ᱠᱚᱣᱟ ᱯᱮ? ᱡᱟᱦᱟᱸ ᱛᱤᱱᱟᱹᱜ ᱵᱷᱳᱨ ᱥᱚᱨᱠᱟᱨ ᱵᱟᱭ ᱠᱚᱭᱚᱜ ᱟᱠᱟᱫ ᱠᱚᱣᱟ, ᱤᱱᱟᱹᱜ ᱵᱷᱳᱨ ᱫᱚ ᱟᱞᱮ ᱫᱚ ᱱᱤᱦᱟᱹᱛ ᱞᱮ ᱮᱢᱟ ᱠᱚᱜᱮᱭᱟ ᱥᱚᱦᱟᱭᱚᱛᱟ ᱫᱚ᱾ ᱟᱹᱞᱤᱧ ᱱᱤᱱᱟᱹᱜ ᱢᱩᱠᱷᱭᱚᱢᱚᱱᱛᱨᱤ ᱴᱷᱮᱱ ᱞᱤᱧ ᱱᱮᱦᱚᱨᱚᱜᱼᱟ ᱡᱮ ᱟᱡ ᱦᱚᱸ ᱢᱤᱫᱴᱤᱡ ᱟᱹᱫᱤᱵᱟᱹᱥᱤ ᱠᱟᱱ ᱜᱮᱭᱟᱭ, ᱟᱞᱮ ᱢᱟᱱᱮ ᱟᱞᱮ ᱦᱳᱭ ᱟᱞᱮ ᱟᱹᱫᱤᱵᱟᱹᱥᱤ ᱠᱟᱱ ᱜᱮᱭᱟᱭ, ᱛᱚ ᱤᱱᱟᱹᱜ ᱴᱷᱤᱠᱟᱹᱭ ᱢᱟᱭ ᱟᱡ ᱡᱟᱦᱟᱸ ᱞᱮᱠᱟ ᱯᱚᱨᱤᱵᱟᱨ ᱠᱷᱚᱱᱮ ᱪᱚᱲᱟ ᱦᱮᱡ ᱟᱠᱟᱱᱟᱭ ᱡᱮ ᱱᱤᱛᱚᱜ ᱨᱮᱸᱜᱮᱡ ᱚᱨᱮᱡ ᱦᱚᱲ ᱧᱮᱞ ᱠᱚᱢᱟᱭ ᱟᱨ ᱡᱮ ᱡᱚᱛᱚ ᱦᱚᱲ ᱜᱮ ᱥᱚᱦᱟᱭᱚᱛᱟᱭ ᱮᱢᱟ ᱠᱚᱢᱟ, ᱚᱲᱟᱜ ᱫᱩᱣᱟᱹᱨᱮ ᱮᱢᱟ ᱠᱚᱢᱟ, ᱴᱟᱠᱟ ᱯᱩᱭᱥᱟᱹ, ᱟᱠᱚᱣᱟᱜ ᱠᱷᱮᱛᱤ ᱯᱩᱨᱚᱬᱮ ᱮᱢᱟ ᱠᱚᱢᱟ, ᱟᱨ ᱡᱚᱢ ᱧᱩ ᱠᱷᱩᱵ ᱞᱟᱜᱮ ᱮᱢᱟ ᱠᱚᱢᱟᱭ᱾ ᱟᱹᱞᱤᱧᱟᱜ ᱫᱚ ᱤᱱᱟᱹᱜ ᱜᱮ ᱢᱩᱠᱷᱭᱚᱢᱚᱱᱛᱨᱤ ᱴᱷᱮᱱ ᱱᱮᱦᱚᱨ᱾ ᱟᱨ ᱤᱧ ᱜᱮ ᱢᱟᱹᱱ ᱠᱤᱨᱤᱧ ᱦᱟᱸᱥᱫᱟ, ᱵᱷᱚᱸᱡᱽ ᱠᱷᱮᱨᱣᱟᱞ ᱡᱩᱢᱤᱫ ᱨᱤᱱᱤᱡ ᱯᱷᱟᱣᱩᱱᱰᱟᱨ ᱠᱟᱱᱟᱞᱤᱧ᱾ ᱛᱮᱦᱮᱧ ᱡᱮ ᱧᱮᱞᱮᱫᱼᱟ ᱵᱚᱱ ᱡᱮ ᱵᱤᱥᱤ ᱵᱞᱚᱠ ᱨᱤᱧ ᱦᱮᱡ ᱟᱠᱟᱱ, ᱡᱮ ᱵᱤᱥᱤ ᱵᱞᱚᱠ ᱨᱮ ᱟᱵᱚᱱᱟᱜ ᱠᱷᱚᱲᱚᱢᱯᱟᱲᱟ ᱡᱤᱯᱤ ᱡᱮ ᱩᱱᱟᱹᱜ ᱚᱵᱚᱥᱛᱟ ᱨᱮ ᱢᱮᱱᱟᱜ ᱠᱚᱣᱟ ᱛᱮᱦᱮᱧ, ᱡᱮ ᱚᱱᱮ 5-6 ᱦᱟᱡᱟᱨ ᱯᱚᱨᱤᱵᱟᱨ ᱛᱮᱦᱮᱧ ᱠᱚ ᱱᱚᱥᱴᱚ ᱨᱮ ᱢᱮᱱᱟᱜ ᱠᱚᱣᱟ᱾ ᱚᱱᱟ ᱞᱟᱹᱜᱤᱫ ᱛᱮᱦᱮᱧ ᱡᱮ ᱯᱨᱚᱥᱟᱥᱚᱱ ᱪᱮ ᱟᱵᱚᱨᱮᱱᱟᱜ ᱮᱢᱮᱞᱮ, ᱮᱢᱯᱤ ᱪᱮ ᱢᱩᱠᱷᱭᱚᱢᱚᱱᱛᱨᱤ ᱠᱚ ᱡᱚᱢ ᱵᱟᱠᱚ ᱮᱢᱟ ᱠᱚ ᱠᱟᱱ ᱛᱮ ᱛᱮᱦᱮᱧ ᱟᱞᱮ ᱵᱷᱚᱸᱡᱽ ᱠᱷᱮᱨᱣᱟᱞ ᱡᱩᱢᱤᱫ ᱨᱮᱱᱟᱜ ᱟᱞᱮ ᱴᱤᱢ ᱛᱮᱦᱮᱧ ᱟᱹᱞᱤᱧ ᱵᱟᱝ ᱠᱟᱛᱮ ᱨᱮᱦᱚᱸ ᱟᱹᱞᱤᱧ ᱴᱤᱢ ᱛᱮᱦᱮᱧ ᱚᱲᱟᱜ ᱚᱲᱟᱜ ᱪᱟᱞᱟᱣ ᱠᱟᱛᱮ ᱡᱚᱢ ᱠᱚ ᱮᱢᱟ ᱠᱚ ᱠᱟᱱᱟ ᱠᱚ᱾ ᱚᱱᱟ ᱤᱫᱤ ᱠᱟᱛᱮ ᱛᱮᱦᱮᱧ ᱱᱚᱣᱟ ᱟᱯᱮ ᱠᱚ ᱥᱟᱢᱟᱝ ᱨᱮ ᱥᱚᱱᱫᱮᱥ ᱧᱟᱢᱚᱜ ᱠᱟᱱᱟ ᱡᱮ ᱟᱹᱞᱤᱧ ᱢᱟ ᱱᱚᱣᱟ ᱡᱚᱢ ᱞᱤᱧ ᱮᱢᱟ ᱠᱚ ᱠᱟᱱᱟᱞᱤᱧ, ᱡᱮ ᱱᱚᱝᱠᱟ ᱜᱮ ᱟᱨᱦᱚᱸ ᱮᱴᱟᱜ ᱥᱚᱝᱜᱚᱴᱷᱚᱱ ᱠᱚ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜ ᱠᱚᱣᱟ, ᱱᱚᱝᱠᱟ ᱜᱮ ᱟᱨ ᱵᱟᱝ ᱚᱱᱚ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜ ᱠᱚᱣᱟ, ᱱᱚᱝᱠᱟ ᱦᱤᱡᱩᱜ ᱯᱮ ᱟᱨ ᱛᱮᱦᱮᱧ ᱟᱵᱚᱨᱮᱱ ᱠᱷᱮᱨᱣᱟᱲ ᱠᱚ ᱟᱨ ᱵᱟᱝ ᱟᱵᱚᱨᱮᱱ ᱡᱟᱦᱟᱸ ᱛᱤᱱᱟᱹᱜ ᱱᱚᱥᱴᱚ ᱟᱠᱟᱱ ᱯᱚᱨᱤᱵᱟᱨ ᱠᱚ ᱱᱩᱠᱩ ᱡᱚᱢ ᱠᱚ ᱮᱢᱟ ᱠᱚᱢᱟ᱾ ᱟᱨ ᱱᱩᱠᱩ ᱛᱤᱱᱟᱹᱜ ᱵᱷᱳᱨ ᱡᱚᱢ ᱵᱟᱠᱚ ᱧᱟᱢᱮᱫᱼᱟ, ᱩᱱᱠᱩ ᱵᱷᱳᱨ ᱡᱚᱢ ᱵᱚᱱ ᱮᱢᱟ ᱠᱚᱣᱟ ᱢᱮᱱᱛᱮ ᱤᱧ ᱟᱥᱟᱧ ᱫᱚᱦᱚᱭᱮᱫ ᱟᱹᱧ ᱟᱯᱮ ᱴᱷᱮᱱ᱾ ᱡᱩᱫᱤ ᱵᱟᱝ ᱯᱮ ᱮᱢᱟ ᱠᱚ ᱠᱟᱱᱟ, ᱮᱱᱠᱷᱟᱱ ᱫᱚ ᱵᱟᱫᱽᱫᱷᱚᱜ ᱠᱟᱱᱟᱞᱤᱧ ᱛᱮᱦᱮᱧ ᱟᱹᱞᱤᱧ ᱦᱟᱥᱟ ᱠᱚ ᱟᱹᱠᱷᱨᱤᱧ ᱠᱟᱛᱮ ᱨᱮᱦᱚᱸ ᱛᱮᱦᱮᱧ ᱟᱹᱞᱤᱧ ᱡᱚᱢ ᱞᱤᱧ ᱮᱢᱟ ᱠᱚᱣᱟᱞᱤᱧ᱾ ᱫᱩᱠ ᱵᱩᱡᱷᱟᱹᱜ ᱠᱟᱱᱟ ᱛᱮᱦᱮᱧ ᱡᱮ ᱟᱵᱚᱨᱮᱱ ᱠᱷᱮᱨᱣᱟᱲ ᱠᱚ ᱩᱱᱟᱹᱜ ᱚᱵᱚᱥᱛᱟ ᱨᱮ ᱢᱮᱱᱟᱜ ᱠᱚᱣᱟ, ᱡᱟᱦᱟᱸ ᱪᱮ ᱚᱲᱟᱜ ᱫᱩᱣᱟᱹᱨ ᱛᱟᱠᱚ ᱵᱟᱹᱪᱩᱜ ᱟᱹᱱᱤᱡ, ᱟᱨ ᱛᱮᱦᱮᱧ ᱟᱵᱚᱨᱮᱱ ᱴᱤᱢ ᱪᱟᱞᱟᱣ ᱠᱟᱛᱮ ᱠᱤᱪᱷᱩ ᱠᱚ ᱮᱢᱟ ᱠᱚ ᱠᱟᱱᱟ ᱡᱮ ᱟᱞᱮ ᱴᱷᱮᱱ ᱩᱱᱟᱹᱜ ᱴᱟᱠᱟ ᱯᱩᱭᱥᱟᱹ ᱵᱟᱹᱪᱩᱜ ᱟᱹᱱᱤᱡ᱾ ᱡᱟᱦᱟᱸ ᱛᱤᱱᱟᱹᱜ ᱜᱮ ᱵᱟᱦᱨᱮ ᱨᱮ ᱪᱟᱹᱠᱨᱤ ᱦᱚᱲ ᱠᱚ ᱢᱮᱱᱟᱜ ᱠᱚᱣᱟ, ᱪᱟᱹᱠᱨᱤᱭᱟᱹ ᱠᱚ ᱢᱮᱱᱟᱜ ᱠᱚᱣᱟ ᱛᱟᱵᱚᱱ, ᱟᱯᱮ ᱴᱷᱮᱱ ᱱᱮᱦᱚᱨ ᱛᱟᱦᱮᱱ ᱠᱟᱱᱟ ᱡᱮ ᱪᱟᱹᱠᱨᱤᱭᱟᱹ ᱠᱚ ᱟᱞᱮᱭᱟᱜ ᱯᱷᱳᱱ ᱯᱮ ᱨᱮ ᱯᱩᱭᱥᱟᱹ ᱵᱷᱮᱡᱟ ᱠᱟᱛᱮ ᱟᱞᱮ ᱱᱩᱠᱩ ᱪᱟᱹᱠᱨᱤ ᱠᱚᱨᱮᱱ ᱦᱚᱲ ᱠᱚᱨᱮᱱ ᱠᱤᱪᱷᱩ ᱟᱞᱮ ᱥᱟᱦᱟᱡᱽᱡᱚ ᱠᱚᱣᱟ, ᱠᱤᱪᱷᱩ ᱯᱩᱭᱥᱟᱹ ᱵᱷᱮᱡᱟ ᱟᱞᱮ ᱯᱮ᱾ ᱡᱩᱫᱤ ᱵᱟᱝ ᱯᱮ ᱵᱷᱮᱡᱟ ᱟᱞᱮ ᱠᱟᱱᱟ, ᱮᱱᱠᱷᱟᱱ ᱫᱚ ᱟᱜᱟᱢ ᱫᱤᱱ ᱨᱮ ᱟᱞᱚᱯᱮ ᱢᱮᱱᱟ ᱡᱮ ᱟᱞᱮ ᱟᱹᱫᱤᱵᱟᱹᱥᱤ ᱞᱟᱹᱜᱤᱫ ᱠᱟᱹᱢᱤ ᱠᱟᱱᱟᱞᱮ᱾ ᱤᱧ ᱱᱚᱣᱟ ᱫᱩᱠᱤᱧ ᱵᱩᱡᱷᱟᱹᱣᱟ ᱡᱮ ᱛᱮᱦᱮᱧ ᱟᱵᱚ ᱟᱹᱫᱤᱵᱟᱹᱥᱤ ᱠᱚ ᱱᱩᱱᱟᱹᱜ ᱠᱚᱥᱴᱚ ᱨᱮ ᱢᱮᱱᱟᱜ ᱠᱚᱣᱟ᱾ ᱡᱚᱛᱚ ᱥᱚᱝᱜᱚᱴᱷᱚᱱ ᱠᱚ ᱢᱮᱥᱟ ᱠᱟᱛᱮ ᱟᱯᱮ ᱮᱢᱚᱜ ᱯᱮ, ᱱᱚᱣᱟ ᱞᱟᱹᱜᱤᱫ ᱪᱮᱥᱴᱟᱭᱮᱫᱼᱟ ᱞᱤᱧ᱾ ᱟᱨ ᱟᱯᱮ ᱴᱷᱮᱱ ᱠᱷᱚᱡᱚᱜ ᱠᱟᱱᱟᱞᱤᱧ ᱫᱟᱭᱟ ᱠᱟᱛᱮ, ᱟᱯᱮ ᱴᱷᱮᱱ ᱫᱟᱭᱟ ᱠᱟᱛᱮ ᱤᱧ ᱠᱷᱚᱡᱚᱜ ᱠᱟᱱᱟ ᱡᱮ ᱟᱯᱮ ᱤᱢᱟᱹᱧ ᱯᱮ ᱜᱮ ᱟᱨ ᱱᱚᱣᱟ ᱱᱩᱠᱩ ᱨᱮᱸᱜᱮᱡ ᱦᱚᱲᱤᱧ ᱦᱟᱞᱟ ᱠᱚᱣᱟ ᱢᱮᱱᱛᱮ ᱟᱨᱞᱤᱧ ᱜᱚᱲᱚ ᱟᱠᱚ ᱢᱮᱱᱛᱮ᱾ ᱵᱤᱯᱚᱫ ᱵᱤᱱ ᱨᱚᱲᱟ, ᱪᱮᱫᱟᱜ ᱪᱮ ᱛᱮᱦᱮᱧ ᱟᱵᱚ ᱵᱚᱱ ᱨᱚᱲᱮᱫᱼᱟ ᱡᱮ ᱫᱩᱠ ᱵᱤᱯᱚᱫ ᱥᱚᱢᱚᱭ ᱨᱮᱵᱚᱱ ᱯᱟᱲᱟᱣ ᱟᱠᱟᱱᱟ᱾ ᱟᱵᱚᱨᱮᱱᱤᱡ ᱢᱮᱱᱛᱮ ᱡᱟᱦᱟᱸᱭ ᱠᱚᱵᱚᱱ ᱵᱷᱟᱹᱵᱤᱭᱮᱫ ᱠᱚᱣᱟ, ᱩᱱᱠᱩ ᱢᱟ ᱱᱚᱜᱼᱚᱭ ᱦᱮᱡ ᱦᱚᱸ ᱵᱟᱝ ᱠᱚ ᱦᱤᱡᱩᱜ ᱠᱟᱱᱟ, ᱦᱮᱸ ᱪᱮ ᱵᱟᱝᱟ? ᱟᱫᱚ ᱡᱟᱦᱳᱠ, ᱟᱞᱮ ᱞᱮ ᱦᱮᱡ ᱥᱮᱴᱮᱨ ᱟᱠᱟᱱᱟ᱾ ᱚᱱᱟᱜᱮ ᱢᱟᱱᱮ ᱡᱟᱹᱥᱛᱤ ᱢᱟ ᱟᱵᱚ ᱵᱟᱵᱚᱱ ᱠᱩᱲᱟᱹᱣ ᱫᱟᱲᱮᱭᱟᱜ ᱱᱟ, ᱦᱮᱸ ᱪᱮ ᱵᱟᱝᱟ? ᱡᱟᱦᱟᱸ ᱛᱤᱱᱟᱹᱜ ᱱᱚᱜᱼᱚᱭ ᱨᱚᱦᱚᱲ ᱨᱚᱦᱚᱲᱟᱜ ᱜᱮᱞᱮ ᱠᱩᱲᱟᱹᱣ ᱟᱠᱟᱜᱼᱟ᱾ ᱟᱨ ᱟᱫᱚ ᱢᱟᱱᱮ ᱚᱲᱟᱜ ᱛᱟᱹᱵᱤᱱ ᱫᱚ ᱱᱚᱰᱮ ᱵᱤᱥᱩᱭ ᱜᱮ ᱱᱟᱦᱟᱜ ᱟᱵᱚ ᱫᱚ᱾ ᱵᱤᱥᱩᱭ ᱜᱮ᱾ ᱟᱨ ᱦᱳᱭ᱾ ᱟᱹᱵᱤᱱ ᱫᱚ ᱪᱮᱫ ᱯᱚᱫᱚᱵᱤ ᱨᱮ ᱢᱮᱱᱟᱜ ᱵᱤᱱᱟ? ᱟᱹᱞᱤᱧ ᱫᱚ ᱚᱱᱠᱟ ᱫᱚ ᱥᱚᱢᱟᱡᱽ ᱥᱟᱶᱛᱟ ᱵᱟᱞᱟ ᱠᱟᱱ ᱜᱮᱭᱟᱞᱤᱧ, ᱚᱱᱠᱟ ᱪᱮᱫ ᱦᱚᱸ ᱥᱚᱨᱠᱟᱨ ᱤᱭᱟᱹ ᱠᱚᱫᱚ ᱥᱚᱨᱠᱟᱨᱟᱜ ᱥᱚᱝᱥᱛᱷᱟ ᱨᱮᱫᱚ ᱪᱮᱫ ᱦᱚᱸ ᱵᱟᱹᱱᱩᱜ? ᱦᱳᱭ, ᱪᱮᱫ ᱦᱚᱸ ᱵᱟᱹᱱᱩᱜ ᱞᱤᱧᱟ ᱟᱹᱞᱤᱧ ᱫᱚ᱾ ᱟᱨ ᱟᱵᱚ ᱥᱚᱢᱟᱡᱽ ᱥᱟᱶᱛᱟ ᱤᱱᱟᱹ ᱦᱚᱸᱛᱚ ᱵᱟᱰᱟᱭ ᱫᱚᱨᱠᱟᱨ ᱵᱟᱝᱟ᱾ ᱥᱚᱢᱟᱡᱽ ᱥᱮᱵᱟ ᱦᱚᱲ ᱠᱟᱱᱟ ᱵᱚᱱ ᱟᱵᱚ ᱡᱟᱹᱛᱤ ᱫᱷᱚᱨᱚᱢ ᱥᱟᱶᱛᱟ ᱨᱮᱱᱟᱜ᱾ ᱟᱨ ᱛᱮᱦᱮᱧ ᱱᱚᱰᱮ ᱞᱮ ᱦᱮᱡ ᱟᱠᱟᱱᱟ, ᱚᱱᱟ ᱤᱫᱤ ᱠᱟᱛᱮ ᱢᱤᱫ ᱵᱟᱨ ᱯᱚᱫ ᱡᱩᱫᱤ ᱡᱟᱦᱟᱱᱟᱜ ᱨᱚᱲ ᱥᱟᱱᱟ ᱵᱤᱱ ᱠᱷᱟᱱ᱾ ᱛᱮᱦᱮᱧ ᱱᱚᱰᱮ ᱡᱟᱦᱟᱸ ᱵᱚᱱ ᱧᱮᱞ ᱠᱮᱜᱼᱟ ᱱᱟᱦᱟᱜ, ᱛᱮᱦᱮᱧ ᱦᱮᱡ ᱥᱮᱴᱮᱨ ᱟᱠᱟᱱᱟ ᱵᱚᱱ, ᱟᱨ ᱱᱚᱣᱟ ᱤᱫᱤ ᱠᱟᱛᱮ ᱪᱮᱫ ᱵᱤᱱ ᱨᱚᱲᱟ ᱡᱮ ᱚᱱᱠᱟ ᱢᱟ ᱥᱚᱨᱠᱟᱨ ᱥᱛᱚᱨ ᱨᱮ ᱪᱟᱹᱞᱩ ᱟᱠᱟᱱ ᱜᱮᱭᱟ, ᱢᱟᱱᱮ ᱫᱟᱠᱟ ᱠᱚ ᱪᱚᱸᱫᱟ ᱨᱮᱱᱟᱜ, ᱠᱤ ᱱᱚᱜᱼᱚᱭ ᱧᱮᱞᱮᱫ ᱜᱮᱭᱟ ᱵᱚᱱ ᱵᱤᱯᱚᱨᱡᱚᱥᱛᱚ ᱡᱟᱦᱟᱸ ᱜᱮ ᱜᱷᱚᱴᱟᱣ ᱮᱱᱟ ᱜᱷᱚᱴᱚᱱ ᱛᱟᱵᱚᱱ, ᱛᱚ ᱡᱚᱢ ᱧᱩ ᱨᱮᱱᱟᱜ ᱚᱱᱠᱟ ᱫᱚ ᱢᱟᱱᱮ ᱫᱟᱠᱟ ᱩᱛᱩ ᱠᱚ ᱪᱚᱸᱫᱟ ᱚᱱᱠᱟ ᱫᱚ ᱵᱮᱵᱚᱥᱛᱷᱟ ᱪᱟᱹᱞᱩ ᱟᱠᱟᱱ ᱜᱮᱭᱟ᱾ ᱦᱳᱭ, ᱚᱱᱟ ᱫᱚ ᱫᱟᱠᱟ ᱠᱚᱫᱚ ᱫᱟᱠᱟ ᱫᱚ ᱱᱟᱦᱟᱜ ᱦᱚᱞᱟ ᱫᱚ ᱵᱟᱞᱮ ᱡᱚᱢ ᱟᱠᱟᱫᱼᱟ᱾ ᱥᱟᱸᱜᱮ ᱦᱚᱲᱟᱜ ᱫᱚ ᱱᱚᱜᱼᱚ ᱱᱚᱝᱠᱟ ᱫᱟᱠᱟ ᱩᱛᱩ ᱠᱚᱢᱟ ᱟᱹᱣᱨᱤ ᱜᱮ, ᱱᱚᱣᱟ ᱠᱷᱟᱹᱡᱟᱹᱲᱤ ᱠᱚ ᱟᱹᱜᱩ ᱵᱟᱲᱟ ᱟᱞᱮ ᱠᱟᱱᱟ, ᱱᱚᱝᱠᱟ ᱜᱮ ᱫᱟᱭᱟ ᱧᱚᱜ ᱠᱟᱛᱮ ᱤᱱᱟᱹ ᱠᱚᱜᱮᱞᱮ ᱡᱚᱢ ᱵᱟᱲᱟ ᱠᱮᱫᱟ᱾ ᱦᱚᱲ ᱠᱷᱟᱹᱡᱟᱹᱲᱤ ᱛᱮᱜᱮ᱾ ᱥᱟᱸᱜᱮ ᱦᱚᱲ ᱨᱮᱢᱟ ᱱᱟᱦᱟᱜ ᱫᱟᱠᱟ ᱦᱚᱸ ᱢᱩᱥᱠᱤᱞᱚᱜ ᱠᱟᱱ ᱜᱮᱭᱟ ᱠᱚ ᱪᱚᱸᱫᱟ ᱦᱚᱸ᱾ ᱪᱟᱣᱞᱮ ᱠᱚᱢᱟ ᱡᱚᱛᱚ ᱛᱟᱞᱮ ᱯᱩᱴᱷᱩᱡ ᱪᱟᱵᱟᱭᱮᱱᱟ, ᱤᱭᱟᱹ ᱞᱮᱠᱟ, ᱦᱟᱱᱮ ᱠᱷᱟᱹᱡᱟᱹᱲᱤ ᱞᱮᱠᱟ᱾ ᱦᱩᱲᱩ ᱦᱚᱸ ᱚᱢᱚᱱ ᱪᱟᱵᱟᱭᱮᱱᱟ᱾ ᱦᱩᱲᱩ ᱦᱚᱸ ᱚᱢᱚᱱ ᱪᱟᱵᱟᱭᱮᱱᱟ᱾